ᱡᱚᱦᱟᱨ, ᱥᱟᱹᱜᱩᱱ ᱥᱮᱛᱟᱜ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱟᱭᱢᱟ ᱜᱚᱴᱟᱝ ᱢᱟᱹᱱᱢᱤ ᱢᱮᱱᱟᱜ ᱵᱚᱱᱟ᱾ ᱥᱟᱨᱟ ᱯᱨᱤᱛᱷᱤᱵᱤ ᱨᱮ ᱯᱨᱟᱭ 850 ᱞᱮᱠᱟᱱ ᱢᱟᱹᱱᱢᱤ ᱢᱮᱱᱟᱜ ᱵᱚᱱᱟ᱾ ᱜᱟᱛᱮ ᱠᱚ, ᱱᱩᱱᱟᱹᱜ ᱜᱟᱱ ᱢᱟᱹᱱᱢᱤ ᱛᱟᱞᱟᱨᱮ ᱟᱹᱰᱤ ᱨᱚᱠᱚᱢ ᱫᱩᱠ ᱦᱟᱨᱠᱮᱛ ᱥᱟᱥᱟᱣ ᱠᱟᱛᱮ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱵᱟᱧᱪᱟᱣ ᱢᱮᱱᱟᱜ ᱠᱚᱣᱟ᱾ ᱯᱨᱟᱭ 90% ᱦᱚᱲ ᱜᱮ ᱟᱠᱚᱣᱟᱜ ᱡᱤᱵᱚᱱ ᱨᱮ ᱚᱠᱷᱩᱥᱤ ᱠᱚ ᱛᱟᱦᱮᱱᱟ᱾ ᱚᱠᱷᱩᱥᱤ ᱨᱮᱭᱟᱜ ᱠᱟᱨᱚᱱ ᱫᱚ ᱟᱭᱢᱟ ᱜᱚᱴᱟᱝ ᱦᱩᱭ ᱫᱟᱲᱮᱭᱟᱜᱼᱟ᱾ ᱮᱵᱟᱨ ᱚᱠᱷᱩᱥᱤ ᱪᱮᱫᱟᱜ ᱠᱚ ᱛᱟᱦᱮᱱᱟ, ᱚᱱᱟ ᱫᱚ ᱵᱤᱵᱷᱤᱱᱱᱚ ᱜᱚᱛᱚ ᱠᱟᱨᱚᱱ ᱢᱮᱱᱟᱜᱼᱟ᱾ ᱛᱚᱵᱮ ᱛᱮᱦᱮᱧ ᱢᱤᱫᱴᱟᱝ ᱜᱚᱞᱯᱚ ᱢᱟᱫᱽᱫᱷᱚᱢ ᱛᱮ ᱟᱯᱮ ᱠᱚ ᱥᱟᱢᱟᱝ ᱨᱮ ᱞᱟᱹᱭ ᱯᱟᱥᱱᱟᱣ ᱟᱵᱚᱱᱟ ᱡᱮ ᱟᱵᱚᱣᱟᱜ ᱥᱚᱢᱚᱥᱛᱚ ᱠᱤᱪᱷᱩ ᱛᱟᱦᱮᱸ ᱠᱟᱛᱮ ᱨᱮᱦᱚᱸ ᱟᱵᱚ ᱫᱩᱠ ᱠᱟᱛᱮ ᱡᱤᱵᱚᱱ ᱵᱚᱱ ᱠᱷᱟᱸᱰᱟᱣᱟ᱾ ᱠᱟᱹᱴᱤᱡ ᱢᱤᱫᱴᱟᱝ ᱜᱚᱞᱯᱚ ᱛᱟᱞᱟᱛᱮ ᱟᱵᱚ ᱢᱳᱴᱤᱵᱷᱮᱥᱚᱱ ᱥᱮ ᱢᱟᱹᱱᱢᱤ ᱨᱤᱞᱮᱴᱮᱰ ᱠᱤᱪᱷᱩ ᱜᱮᱭᱟᱱᱤᱧ ᱮᱢᱟ ᱵᱚᱱᱟ᱾ ᱜᱚᱞᱯᱚ ᱫᱚ ᱱᱚᱝᱠᱟᱱᱟᱜ ᱠᱟᱱᱟ ᱜᱟᱛᱮ ᱠᱚ, ᱢᱤᱫᱴᱟᱝ ᱨᱟᱡᱽᱡᱚ ᱨᱮ ᱢᱤᱫᱴᱟᱝ ᱨᱟᱡᱟᱭ ᱛᱟᱦᱮᱸ ᱠᱟᱱᱟ᱾ ᱮᱵᱟᱨ ᱯᱨᱚᱪᱩᱨ ᱯᱨᱚᱵᱷᱟᱵᱽᱥᱟᱞᱤ ᱨᱟᱡᱟᱭ ᱛᱟᱦᱮᱸ ᱠᱟᱱᱟ᱾ ᱮᱵᱟᱨ ᱢᱤᱫ ᱫᱤᱱ ᱦᱤᱞᱳᱜ ᱢᱚᱱᱛᱨᱤ ᱴᱷᱮᱡ ᱪᱟᱞᱟᱣ ᱠᱟᱛᱮᱫ ᱮ ᱞᱟᱹᱭ ᱟᱫᱮᱭᱟ, "ᱢᱚᱱᱛᱨᱤ, ᱱᱚᱣᱟ ᱫᱷᱟᱹᱨᱛᱤ ᱯᱩᱨᱤ ᱨᱮ ᱤᱧᱤᱧ ᱧᱮᱞ ᱟᱠᱟᱫ ᱠᱚᱣᱟ, ᱯᱨᱟᱭ 90% ᱦᱚᱲ ᱜᱮ ᱚᱠᱷᱩᱥᱤ ᱠᱚ ᱛᱟᱦᱮᱱᱟ᱾ ᱱᱚᱣᱟ ᱨᱮᱭᱟᱜ ᱠᱟᱨᱚᱱ ᱫᱚ ᱪᱮᱫ?" ᱮᱵᱟᱨ ᱢᱚᱱᱛᱨᱤ ᱠᱤᱪᱷᱩ ᱠᱷᱚᱱ ᱫᱩᱲᱩᱵ ᱠᱟᱛᱮ ᱪᱤᱱᱛᱟᱹ ᱠᱮᱜᱼᱟ᱾ ᱪᱤᱱᱛᱟᱹ ᱯᱚᱨᱮ ᱨᱟᱡᱟᱭ ᱢᱮᱛᱟ ᱫᱮᱭᱟ, "ᱨᱟᱡᱟ ᱢᱚᱥᱟᱭ, ᱱᱚᱣᱟ ᱩᱛᱛᱚᱨ ᱨᱮᱭᱟᱜ ᱛᱮᱞᱟ ᱧᱟᱢ ᱠᱷᱟᱹᱛᱤᱨ ᱫᱚ ᱢᱤᱫᱴᱟᱝ ᱠᱟᱹᱢᱤ ᱦᱩᱭᱩᱜ ᱛᱟᱞᱟᱝᱟ᱾" ᱟᱫᱚ ᱨᱟᱡᱟᱭ ᱞᱟᱹᱭᱮᱜᱼᱟ, "ᱪᱮᱫ ᱠᱟᱹᱢᱤ?" ᱮᱵᱟᱨ ᱞᱟᱹᱭᱮᱜᱼᱟ, "ᱠᱟᱹᱢᱤ ᱫᱚ ᱱᱚᱜᱼᱚ ᱱᱚᱝᱠᱟ, ᱢᱤᱫᱴᱟᱝ ᱡᱷᱩᱞᱟᱹ ᱨᱮ ᱥᱮ ᱢᱤᱫᱴᱟᱝ ᱵᱮᱜᱽ ᱨᱮ ᱵᱟᱝᱠᱷᱟᱡ ᱛᱷᱚᱞᱮ ᱨᱮ 99ᱴᱤ ᱥᱚᱨᱱᱚ ᱢᱩᱫᱽᱨᱟ, ᱡᱟᱦᱟᱸ ᱵᱚᱱ ᱞᱟᱹᱭᱮᱜᱼᱟ ᱟᱵᱚ ᱥᱚᱱᱟ ᱨᱮᱭᱟᱜ ᱠᱚᱭᱮᱱ, ᱠᱷᱟᱹᱲ ᱦᱩᱭᱩᱜᱼᱟ᱾ ᱠᱷᱟᱹᱲ ᱠᱟᱛᱮᱫ ᱢᱤᱫᱴᱟᱝ ᱠᱟᱜᱚᱡᱽ ᱨᱮ ᱚᱞ ᱦᱩᱭᱩᱜᱼᱟ ᱡᱮ 100ᱴᱤ ᱥᱚᱨᱱᱚ ᱢᱩᱫᱽᱨᱟ ᱢᱮᱱᱟᱜᱼᱟ᱾ ᱮᱵᱟᱨ ᱚᱱᱟ ᱛᱷᱚᱞᱮ ᱠᱷᱟᱹᱲ ᱠᱟᱛᱮᱫ ᱢᱤᱫᱴᱟᱝ ᱠᱚᱨᱢᱚᱪᱟᱨᱤᱭᱟᱜ, ᱡᱟᱦᱟᱸᱭ ᱜᱮ ᱟᱡᱟᱜ ᱨᱟᱡᱽᱡᱚ ᱨᱮᱱ ᱡᱟᱦᱟᱸᱭ ᱠᱚᱨᱢᱚᱪᱟᱨᱤᱭᱟᱜ ᱫᱩᱣᱟᱹᱨ ᱨᱮ ᱚᱱᱟ ᱫᱚᱦᱚ ᱦᱚᱴᱚ ᱦᱩᱭᱩᱜᱼᱟ᱾" ᱮᱵᱟᱨ ᱨᱟᱡᱟ ᱢᱚᱥᱟᱭ ᱢᱚᱱᱛᱨᱤᱭᱟᱜ ᱠᱟᱛᱷᱟ ᱢᱚᱛᱚ ᱢᱤᱫᱴᱟᱝ ᱥᱚᱨᱱᱚ ᱢᱩᱫᱽᱨᱟ ᱨᱮ, ᱵᱮᱜᱽ ᱨᱮ ᱯᱨᱟᱭ 99ᱴᱤ ᱥᱚᱨᱱᱚ ᱢᱩᱫᱽᱨᱟ ᱠᱷᱟᱹᱲ ᱠᱟᱛᱮ, ᱮᱵᱟᱨ 100ᱴᱤ ᱢᱤᱫᱴᱟᱝ ᱠᱟᱜᱚᱡᱽ ᱨᱮ ᱚᱞ ᱠᱟᱛᱮ ᱢᱤᱫᱴᱟᱝ ᱠᱚᱨᱢᱚᱪᱟᱨᱤᱭᱟᱜ ᱫᱩᱣᱟᱹᱨ ᱨᱮ ᱫᱚᱦᱚ ᱦᱚᱴᱚ ᱠᱟᱫᱟ᱾ ᱫᱚᱦᱚ ᱦᱚᱴᱚ ᱠᱟᱛᱮᱫ ᱜᱟᱛᱮ ᱠᱚ, ᱮᱵᱟᱨ ᱯᱟᱥᱮ ᱠᱷᱚᱡ ᱠᱤᱱ ᱚᱵᱡᱟᱨᱵᱷ ᱮᱜᱼᱟ, ᱢᱟᱱᱮ ᱧᱮᱞᱮᱜᱼᱟ ᱠᱤᱱ ᱡᱮ ᱪᱮᱫ ᱦᱩᱭᱩᱜ ᱠᱟᱱᱟ᱾ ᱮᱵᱟᱨ ᱯᱚᱨᱮᱨ ᱫᱤᱱ ᱥᱮᱛᱟᱜ ᱮᱱᱟ, ᱥᱮᱛᱟᱜ ᱡᱚᱠᱷᱚᱱ ᱩᱱᱤ ᱠᱚᱨᱢᱚᱪᱟᱨᱤᱭᱟᱜ ᱡᱟᱹᱯᱤᱫ ᱠᱷᱚᱡ ᱮ ᱵᱮᱨᱮᱫ ᱮᱱᱟ, ᱡᱟᱹᱯᱤᱫ ᱠᱷᱚᱡ ᱵᱮᱨᱮᱫ ᱠᱟᱛᱮ ᱧᱮᱞ ᱠᱮᱜᱼᱟ ᱡᱮ ᱟᱡᱟᱜ ᱫᱩᱣᱟᱹᱨ ᱨᱮ ᱢᱤᱫᱴᱟᱝ ᱵᱮᱜᱽ ᱨᱮ ᱥᱚᱨᱱᱚ ᱢᱩᱫᱽᱨᱟ ᱢᱮᱱᱟᱜᱼᱟ᱾ ᱮᱵᱟᱨ ᱚᱱᱟ ᱵᱮᱜᱽ ᱵᱷᱤᱛᱤᱨ ᱨᱮ ᱵᱟᱭ ᱠᱟᱛᱮᱫ ᱦᱤᱥᱟᱹᱵ ᱠᱟᱛᱮ ᱧᱮᱞ ᱠᱮᱜᱼᱟ 99ᱴᱤ ᱢᱮᱱᱟᱜᱼᱟ, ᱟᱨ ᱠᱟᱜᱚᱡᱽ ᱨᱮ ᱚᱞ ᱢᱮᱱᱟᱜᱼᱟ 100ᱴᱤ᱾ ᱟᱨᱦᱚᱸ ᱢᱤᱫ ᱫᱷᱟᱣ ᱦᱤᱥᱟᱹᱵ ᱠᱮᱜᱼᱟ, ᱟᱨᱦᱚᱸ ᱧᱮᱞᱮᱜᱼᱟ 99ᱴᱤ᱾ ᱮᱠᱪᱩᱭᱮᱞᱤ ᱨᱤᱭᱮᱞ ᱫᱚ ᱢᱮᱱᱟᱜᱼᱟ 99ᱴᱤ, ᱠᱤᱱᱛᱩ ᱠᱟᱜᱚᱡᱽ ᱨᱮ ᱚᱞ ᱢᱮᱱᱟᱜᱼᱟ 100ᱴᱤ᱾ ᱮᱵᱟᱨ ᱟᱡ ᱨᱮᱱ ᱯᱷᱮᱢᱮᱞᱤ ᱦᱚᱦᱚ ᱠᱟᱛᱮ ᱡᱷᱚᱛᱚ ᱦᱚᱲᱮ ᱢᱮᱛᱟᱫ ᱠᱚᱣᱟ, "ᱯᱟᱸᱡᱟᱭ ᱯᱮ, ᱟᱨ ᱢᱤᱫᱴᱟᱝ ᱚᱠᱟᱭᱮᱱᱟ?" ᱛᱚ ᱯᱟᱸᱡᱟ ᱯᱟᱸᱡᱟ ᱛᱮ ᱵᱟᱠᱚ ᱧᱟᱢ ᱞᱮᱜᱼᱟ, 99ᱴᱤ ᱜᱮ ᱢᱮᱱᱟᱜ ᱠᱚᱣᱟ᱾ ᱮᱵᱟᱨ ᱨᱟᱡᱟ ᱫᱚ ᱱᱚᱣᱟ ᱠᱚ ᱫᱨᱤᱥᱥᱚ, ᱡᱷᱚᱛᱚ ᱫᱨᱤᱥᱥᱚᱭ ᱧᱮᱞ ᱟᱠᱟᱫᱼᱟ᱾ ᱧᱮᱞ ᱯᱚᱨᱮ, ᱯᱚᱨᱮᱨ ᱫᱤᱱ ᱡᱚᱠᱷᱚᱱ ᱩᱱᱤ ᱠᱚᱨᱢᱚᱪᱟᱨᱤ ᱚᱱᱟ ᱨᱟᱡᱽᱡᱚ ᱨᱮ ᱦᱮᱡ ᱟᱠᱟᱱᱟ, ᱦᱮᱡ ᱠᱟᱛᱮᱫ ᱮ ᱧᱮᱞᱮ ᱠᱟᱱᱟ ᱩᱫᱟᱥ, ᱩᱫᱟᱥᱤᱱ ᱢᱟᱱᱚᱥᱤᱠᱚᱛᱟ ᱠᱟᱛᱮᱫ ᱩᱱᱤ ᱠᱚᱨᱢᱚᱪᱟᱨᱤ ᱢᱚᱱᱮᱨᱮ ᱫᱩᱠ ᱦᱟᱨᱠᱮᱛ ᱥᱟᱥᱟᱣ ᱠᱟᱛᱮᱫ ᱮ ᱦᱮᱡ ᱟᱠᱟᱱᱟ᱾ ᱨᱟᱡᱟ ᱢᱟ ᱡᱤᱱᱤᱥᱴᱟᱜ ᱢᱟ ᱡᱷᱚᱛᱚ ᱠᱤᱪᱷᱩᱭ ᱵᱟᱰᱟᱭᱟ᱾ ᱮᱵᱟᱨ ᱮᱢᱚᱱ ᱩᱱᱤ ᱫᱩᱠ ᱨᱮ ᱢᱮᱱᱟᱭᱟ ᱡᱮ ᱟᱡᱟᱜ ᱠᱷᱩᱵ ᱯᱨᱤᱭᱚ ᱡᱤᱱᱤᱥ ᱢᱤᱫᱴᱟᱝ ᱟᱫ ᱟᱠᱟᱱᱟ᱾ ᱟᱨ ᱫᱩᱠ ᱨᱮᱭᱟᱜ ᱠᱟᱨᱚᱱ ᱫᱚ ᱦᱩᱭᱩᱜ ᱠᱟᱱᱟ ᱱᱚᱜᱼᱚ ᱱᱚᱣᱟ ᱜᱮ᱾ ᱪᱚᱴ ᱪᱟᱸᱫᱚ ᱥᱮ ᱢᱟᱨᱟᱝ ᱵᱩᱨᱩ, ᱡᱟᱦᱮᱨ ᱟᱭᱳ, ᱥᱟᱱᱟᱢ ᱠᱚᱜᱮ ᱡᱷᱚᱛᱚ ᱡᱤᱱᱤᱥ ᱜᱮ ᱮᱢ ᱟᱠᱟᱫ ᱵᱚᱱᱟ᱾ ᱟᱵᱚ ᱥᱚᱵ ᱥᱚᱢᱚᱭ ᱢᱤᱫᱴᱟᱝ ᱟᱵᱚᱣᱟᱜ ᱥᱟᱭᱠᱳᱞᱚᱡᱤ ᱨᱮ ᱢᱤᱫᱴᱟᱝ ᱡᱤᱱᱤᱥᱮ ᱠᱟᱹᱢᱤᱭᱟ, ᱡᱮ ᱟᱵᱚ ᱪᱮᱫ ᱵᱟᱵᱚᱱ ᱧᱟᱢ ᱟᱠᱟᱫᱼᱟ, ᱚᱱᱟ ᱱᱤᱭᱮ ᱜᱮ ᱟᱵᱚ ᱵᱚᱱ ᱪᱤᱱᱛᱟᱹᱭᱟ᱾ ᱪᱮᱫ ᱢᱮᱱᱟᱜ ᱛᱟᱵᱚᱱᱟ, ᱚᱱᱟ ᱫᱚ ᱟᱵᱚ ᱵᱟᱵᱚᱱ ᱪᱤᱱᱛᱟᱹᱭᱟ᱾ ᱟᱨ ᱱᱚᱣᱟ ᱜᱮ ᱦᱩᱭᱩᱜ ᱠᱟᱱᱟ ᱥᱚᱵ ᱛᱷᱮᱠᱮ ᱢᱟᱨᱟᱝ ᱫᱩᱠᱠᱷᱚ ᱨᱮᱭᱟᱜ ᱠᱟᱨᱚᱱ ᱫᱚ᱾ ᱠᱟᱨᱚᱱ 99ᱴᱤ ᱠᱚᱭᱮᱱ ᱮ ᱧᱟᱢ ᱟᱠᱟᱫᱼᱟ, ᱚᱱᱟ ᱛᱮᱫᱚ ᱩᱱᱤ ᱠᱷᱩᱥᱤ ᱵᱟᱹᱱᱩᱜ ᱮᱭᱟ᱾ ᱢᱤᱫᱴᱟᱝ ᱠᱚᱭᱮᱱ ᱵᱟᱭ ᱧᱟᱢ ᱟᱠᱟᱫᱼᱟ, ᱚᱱᱟ ᱠᱷᱟᱹᱛᱤᱨ ᱩᱱᱤᱭᱟᱜ ᱡᱤᱵᱚᱱ ᱨᱮ ᱫᱩᱠ ᱦᱟᱨᱠᱮᱛ ᱥᱟᱥᱟᱣ ᱠᱟᱛᱮᱫ ᱟᱡ ᱮ ᱢᱚᱱᱮᱭᱮᱫᱼᱟ ᱡᱮ ᱟᱹᱰᱤ ᱠᱤᱪᱷᱩ ᱵᱟᱹᱧ ᱧᱟᱢ ᱟᱠᱟᱫᱼᱟ᱾ ᱜᱟᱛᱮ ᱠᱚ, ᱱᱚᱣᱟ ᱠᱟᱹᱴᱤᱡ ᱜᱚᱞᱯᱚ ᱜᱮ ᱟᱵᱚ ᱡᱤᱵᱚᱱ ᱨᱮᱭᱟᱜ ᱟᱹᱰᱤ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱠᱟᱨᱚᱱ ᱟᱵᱚ ᱵᱷᱚᱜᱚᱵᱟᱱ ᱡᱟᱭ ᱮᱢ ᱟᱠᱟᱫ ᱵᱚᱱᱟ ᱥᱮ ᱢᱟᱨᱟᱝ ᱵᱩᱨᱩ ᱡᱟᱦᱮᱨ ᱟᱭᱳ ᱡᱟ ᱠᱤᱪᱷᱩᱭ ᱮᱢ ᱟᱠᱟᱫ ᱵᱚᱱᱟ, ᱯᱟᱨᱯᱷᱮᱠᱴ, ᱟᱹᱰᱤ ᱜᱟᱱ ᱦᱚᱲ ᱴᱷᱮᱡ ᱚᱱᱟ ᱦᱚᱸ ᱵᱟᱹᱱᱩᱜᱼᱟ᱾ ᱮᱵᱟᱨ ᱟᱵᱚ ᱫᱚ ᱚᱠᱟ ᱵᱟᱵᱚᱱ ᱧᱟᱢᱮᱜᱼᱟ, ᱚᱱᱟ ᱠᱷᱟᱹᱛᱤᱨ ᱨᱮᱜᱮ, ᱚᱱᱟ ᱨᱮᱜᱮ ᱵᱮᱥᱤ ᱵᱚᱱ ᱰᱩᱵᱟᱹᱣ ᱠᱚᱜ ᱠᱟᱱᱟ, ᱚᱱᱟ ᱜᱮᱵᱚᱱ ᱪᱤᱱᱛᱟᱹᱭᱮᱜᱼᱟ᱾ ᱟᱨ ᱚᱱᱟ ᱜᱮ ᱢᱤᱫᱴᱟᱝ ᱫᱩᱠᱠᱷᱚ ᱨᱮᱭᱟᱜ ᱢᱩᱞ ᱠᱟᱨᱚᱱ ᱠᱟᱱᱟ᱾ ᱡᱟᱭᱦᱳᱠ, ᱱᱚᱜᱼᱚ ᱱᱚᱝᱠᱟᱱᱟᱜ ᱠᱟᱹᱦᱱᱤ ᱥᱮ ᱢᱳᱴᱤᱵᱷᱮᱥᱚᱱ ᱜᱚᱞᱯᱚ ᱛᱟᱞᱟᱛᱮ ᱯᱨᱚᱛᱤᱫᱤᱱ ᱥᱮᱛᱟᱜ ᱨᱮ ᱢᱤᱫᱴᱟᱝ ᱠᱟᱛᱮ ᱜᱚᱞᱯᱚᱧ ᱞᱟᱹᱭ ᱯᱟᱥᱱᱟᱣ ᱟᱵᱚᱱᱟ᱾ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱡᱟᱦᱟᱸ ᱢᱳᱴᱤᱵᱷᱮᱥᱚᱱ ᱨᱮᱭᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾